ᱥᱤᱭᱟᱞ ᱯᱚᱱᱰᱤᱛ ᱞᱮᱠᱟ ᱵᱩᱫᱽᱫᱷᱤ ᱛᱟᱭ᱾ ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱞᱟᱥᱟᱲᱦᱮᱫ ᱡᱚᱦᱟᱨ᱾ ᱤᱧ ᱜᱮ ᱦᱤᱢᱟᱝᱥᱩ ᱥᱚᱨᱮᱱ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱤᱪᱟᱹᱨ ᱟᱛᱤᱧ ᱥᱮᱴᱮᱨᱮᱱᱟ᱾ ᱯᱟᱨᱚᱢᱮᱱ ᱞᱩᱜᱩᱵᱩᱨᱩ ᱨᱮ ᱡᱟᱦᱟᱸ ᱵᱚᱸᱜᱟ ᱵᱩᱨᱩ, ᱞᱩᱜᱩᱵᱩᱨᱩ ᱫᱷᱚᱨᱚᱢ ᱜᱟᱲ, ᱱᱚᱰᱮ ᱡᱷᱟᱲᱠᱷᱚᱸᱰ ᱥᱚᱨᱠᱟᱨ ᱦᱮᱢᱚᱱᱛᱚ ᱥᱚᱨᱮᱱᱟᱜ ᱥᱯᱤᱪ ᱪᱮᱛᱟᱱ ᱨᱮᱜᱮ ᱛᱮᱦᱮᱧᱟᱜ ᱵᱤᱪᱟᱹᱨ ᱫᱚᱧ ᱥᱟᱢᱟᱝ ᱠᱮᱫ ᱛᱟᱵᱚᱱᱟ᱾ ᱛᱚ ᱛᱮᱦᱮᱧ ᱡᱟᱦᱟᱸ ᱥᱳᱥᱟᱞ ᱢᱤᱰᱤᱭᱟ ᱛᱟᱞᱟᱛᱮ ᱞᱩᱜᱩᱵᱩᱨᱩ ᱫᱷᱚᱨᱚᱢ ᱜᱟᱲ ᱠᱷᱚᱱ ᱱᱩᱭ ᱥᱤᱮᱢ ᱦᱮᱢᱚᱱᱛᱚ ᱥᱚᱨᱮᱱ ᱡᱟᱦᱟᱸ ᱥᱯᱤᱪ ᱮ ᱮᱢ ᱠᱮᱜᱼᱟᱭ, ᱱᱚᱣᱟ ᱥᱯᱤᱪ ᱪᱮᱛᱟᱱ ᱨᱮ ᱤᱧᱟᱹᱜ ᱩᱭᱦᱟᱹᱨ ᱥᱮ ᱤᱧᱟᱹᱜ ᱵᱤᱪᱟᱹᱨ, ᱱᱩᱭ ᱥᱚᱨᱠᱟᱨ ᱦᱮᱢᱚᱱᱛᱚ ᱥᱚᱨᱮᱱ ᱫᱚ ᱟᱹᱰᱤ ᱛᱮᱫ ᱮ ᱥᱤᱭᱟᱱᱟᱭ, ᱢᱟᱱᱮ ᱟᱹᱰᱤ ᱜᱟᱱ ᱵᱩᱫᱽᱫᱷᱤᱭᱟᱭ᱾ ᱟᱫᱚ ᱱᱚᱣᱟ ᱵᱩᱫᱽᱫᱷᱤ ᱜᱮ, ᱱᱩᱭ ᱥᱤᱮᱢᱟᱜ ᱵᱩᱫᱽᱫᱷᱤ ᱜᱮ ᱟᱯᱮ ᱛᱟᱞᱟᱨᱮ ᱵᱤᱪᱟᱹᱨ ᱟᱠᱟᱛᱮᱧ ᱥᱟᱢᱟᱝ ᱮᱫ ᱛᱟᱵᱚᱱᱟ᱾ ᱛᱚ ᱛᱤᱦᱤᱧ ᱡᱟᱦᱟᱸ ᱱᱚᱜᱼᱚᱭ ᱟᱯᱮ ᱥᱠᱨᱤᱱᱥᱚᱴ ᱨᱤᱧ ᱫᱮᱠᱷᱟᱣ ᱫᱟᱲᱮᱭᱟᱯᱮ ᱠᱟᱱᱟ, ᱡᱟᱦᱟᱸ ᱟᱵᱚ ᱵᱚᱱ ᱧᱮᱞᱟ ᱢᱤᱫ ᱠᱟᱰᱟ, ᱱᱩᱭ ᱠᱟᱰᱟ ᱫᱚ ᱢᱤᱫ ᱦᱚᱲᱮ ᱚᱨᱮ ᱠᱟᱱᱟᱭ ᱟᱨ ᱢᱤᱫ ᱦᱚᱲᱮ ᱴᱷᱮᱞᱟᱣ ᱠᱟᱱᱟᱭ᱾ ᱢᱮᱱᱠᱷᱟᱱ ᱱᱩᱠᱤᱱ ᱢᱟᱱᱣᱟ ᱫᱚ ᱱᱩᱱᱟᱹᱜ ᱠᱤᱱ ᱵᱚᱠᱟᱣᱟ, ᱚᱨ ᱟᱨ ᱴᱷᱮᱞᱟᱣ ᱠᱟᱛᱮᱫ ᱦᱚᱸ ᱱᱩᱭ ᱠᱟᱰᱟ ᱵᱟᱝᱠᱤᱱ ᱤᱫᱤ ᱫᱟᱲᱮᱭᱟᱭ ᱠᱟᱱᱟ᱾ ᱢᱮᱱᱠᱷᱟᱱ ᱫᱚᱥᱟᱨ ᱱᱩᱭᱟᱜ ᱪᱤᱛᱟᱹᱨ ᱱᱚᱰᱮ ᱡᱟᱦᱟᱸ ᱵᱚᱱ ᱧᱮᱞᱮᱜᱼᱟ, ᱱᱩᱭ ᱫᱚ ᱮᱠᱞᱟ ᱜᱮᱭᱟᱭ, ᱮᱠᱮᱱ ᱠᱟᱰᱟ ᱟᱨᱟᱢ ᱥᱮ ᱤᱫᱤ ᱫᱟᱲᱮᱭᱟᱭ ᱠᱟᱱᱟ᱾ ᱠᱟᱨᱚᱱ ᱱᱩᱭ ᱯᱤᱠᱪᱟᱨ ᱪᱮᱛᱟᱱ ᱨᱮ ᱟᱵᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱛᱮᱦᱮᱧ ᱠᱟᱰᱟ ᱪᱮᱛᱟᱱ ᱨᱮ ᱱᱩᱭ ᱢᱟᱱᱣᱟᱭ ᱫᱩᱲᱩᱵ ᱟᱠᱟᱱᱟ, ᱥᱟᱶᱛᱮ ᱰᱟᱝ ᱨᱮ ᱜᱷᱟᱥ ᱮ ᱛᱚᱞ ᱟᱠᱟᱫᱟᱭ ᱰᱚᱜᱽ ᱨᱮ, ᱟᱨ ᱥᱟᱢᱟᱝ ᱢᱚᱪᱟ ᱥᱮᱫ ᱨᱮ ᱤᱫᱤ ᱟᱠᱟᱫᱮᱭᱟ᱾ ᱟᱨ ᱡᱟᱦᱟᱸ ᱫᱚ ᱟᱡ ᱠᱟᱰᱟ ᱪᱮᱛᱟᱱ ᱨᱮ ᱜᱷᱚᱲᱟᱣ ᱠᱟᱱᱟ ᱟᱨ ᱢᱚᱪᱟ ᱞᱟᱦᱟᱨᱮ ᱜᱷᱟᱥ ᱞᱟᱦᱟᱣ ᱠᱟᱫᱮᱭᱟᱭ, ᱢᱮᱱᱠᱷᱟᱱ ᱩᱱᱤ ᱠᱟᱰᱟ ᱱᱤᱱᱟᱹᱜ ᱜᱮ ᱡᱮ ᱵᱚᱠᱟᱭᱮᱱᱟ ᱡᱮ ᱚᱱᱟ ᱜᱷᱟᱥ ᱡᱚᱢ ᱞᱟᱹᱜᱤᱫ ᱟᱡ ᱠᱩᱨᱩᱢᱩᱴᱩ ᱛᱮ ᱛᱟᱲᱟᱢᱮ ᱪᱷᱩᱴᱟᱹᱣ ᱟᱠᱟᱱᱟ᱾ ᱢᱮᱱᱠᱷᱟᱱ ᱛᱤᱱᱟᱹᱜ ᱮ ᱞᱟᱦᱟᱜ ᱠᱟᱱᱟᱭ, ᱤᱱᱟᱹᱜ ᱜᱮ ᱜᱷᱟᱥ ᱢᱟ ᱞᱟᱦᱟᱜ ᱠᱟᱱ ᱜᱮ᱾ ᱱᱚᱝᱠᱟ ᱠᱟᱛᱮᱫ ᱜᱮ ᱱᱩᱭ ᱢᱟᱱᱣᱟ ᱫᱚ ᱟᱭᱟᱜ ᱡᱟᱦᱟᱸ ᱤᱫᱤ ᱨᱮᱱᱟᱜ ᱠᱟᱱᱟ, ᱚᱸᱰᱮ ᱤᱫᱤ ᱥᱮᱴᱮᱨ ᱫᱟᱲᱮᱣᱟᱭ ᱠᱟᱱᱟ᱾ ᱢᱮᱱᱠᱷᱟᱱ ᱛᱤᱦᱤᱧ ᱱᱚᱝᱠᱟ ᱜᱮ ᱱᱩᱭ ᱡᱷᱟᱲᱠᱷᱚᱸᱰ ᱥᱚᱨᱠᱟᱨ ᱦᱮᱢᱚᱱᱛᱚ ᱥᱚᱨᱮᱱᱟᱜ ᱢᱤᱫᱴᱟᱝ ᱪᱟᱞᱟᱠ ᱪᱩᱛᱩᱨ ᱵᱩᱫᱽᱫᱷᱤ ᱛᱟᱭ, ᱥᱤᱭᱟᱞ ᱯᱚᱱᱰᱤᱛ ᱞᱮᱠᱟ ᱵᱩᱫᱽᱫᱷᱤ ᱛᱟᱭ᱾ ᱛᱮᱦᱮᱧ ᱞᱩᱜᱩᱵᱩᱨᱩ ᱨᱮ ᱟᱵᱚ ᱥᱟᱱᱟᱢ ᱦᱚᱲ ᱵᱚᱱ ᱵᱟᱲᱟᱭ ᱫᱟᱲᱮᱭᱟᱜ ᱜᱮᱭᱟ, ᱡᱟᱦᱟᱸ ᱞᱮᱠᱟ ᱦᱮᱢᱚᱱᱛᱚ ᱥᱚᱨᱮᱱ ᱥᱯᱤᱪ ᱮ ᱮᱢᱟᱫᱟ ᱡᱮ ᱟᱵᱚ ᱱᱚᱣᱟ ᱡᱷᱟᱲᱠᱷᱚᱸᱰ ᱨᱮ ᱛᱮᱦᱮᱧ ᱟᱹᱰᱤ ᱥᱟᱸᱜᱮ ᱥᱟᱱᱛᱟᱲ ᱦᱚᱯᱚᱱ ᱢᱮᱱᱟᱜ ᱵᱚᱱᱟ, ᱟᱨ ᱥᱟᱸᱜᱮ ᱦᱚᱲ ᱜᱮ ᱡᱷᱟᱲᱠᱷᱚᱸᱰ ᱨᱮ ᱛᱮᱦᱮᱧ ᱥᱟᱱᱛᱟᱲᱤ ᱵᱷᱟᱥᱟ ᱛᱮᱵᱚᱱ ᱨᱚᱲᱟ᱾ ᱮᱸᱰᱮᱠᱷᱟᱱ ᱛᱮᱦᱮᱧ ᱡᱷᱟᱲᱠᱷᱚᱸᱰ ᱨᱮ CM ᱦᱮᱢᱚᱱᱛᱚ ᱥᱚᱨᱮᱱ ᱢᱮᱱᱟᱭᱟ, ᱟᱭᱟᱜ ᱯᱟᱣᱟᱨ ᱢᱮᱱᱟᱜᱼᱟ᱾ ᱢᱤᱫᱴᱟᱝ ᱵᱷᱟᱥᱟ ᱡᱟᱦᱟᱸ ᱨᱟᱡᱽ ᱨᱮ ᱥᱟᱸᱜᱮ ᱠᱚ ᱛᱟᱦᱮᱱᱟ, ᱚᱱᱟ ᱵᱷᱟᱥᱟ ᱜᱮ ᱚᱸᱰᱮ ᱨᱟᱡᱽ ᱯᱟᱹᱨᱥᱤ ᱵᱮᱱᱟᱣ ᱨᱮᱱᱟᱜ, ᱯᱨᱚᱛᱷᱚᱢ ᱨᱟᱡᱽ ᱵᱷᱟᱥᱟ ᱵᱮᱱᱟᱣ ᱨᱮᱱᱟᱜ, ᱚᱯᱷᱤᱥᱤᱭᱟᱞ ᱞᱮᱝᱜᱩᱭᱮᱡᱽ ᱵᱮᱱᱟᱣ ᱨᱮᱱᱟᱜ᱾ ᱢᱮᱱᱠᱷᱟᱱ ᱛᱤᱦᱤᱧ ᱦᱟᱹᱵᱤᱡ ᱥᱟᱱᱛᱟᱞᱤ ᱵᱷᱟᱥᱟ ᱥᱚᱝᱵᱤᱫᱷᱟᱱ ᱢᱟᱱᱱᱚᱛᱟ ᱧᱟᱢ ᱛᱟᱭᱚᱢ ᱦᱚᱸ ᱱᱤᱛ ᱦᱟᱹᱵᱤᱡ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱥᱮ ᱚᱯᱷᱤᱥᱤᱭᱟᱞ ᱞᱮᱝᱜᱩᱭᱮᱡᱽ ᱦᱤᱥᱟᱹᱵ ᱛᱮ ᱥᱟᱱᱛᱟᱞᱤ ᱵᱟᱭ ᱵᱮᱱᱟᱣ ᱞᱮᱜᱼᱟ᱾ ᱱᱚᱣᱟ ᱟᱡ ᱪᱮᱛᱟᱱ ᱨᱮ ᱟᱹᱰᱤ ᱢᱟᱨᱟᱝ ᱪᱟᱞᱟᱠᱤ ᱵᱩᱫᱽᱫᱷᱤ ᱠᱟᱱᱟ᱾ ᱠᱟᱨᱚᱱ ᱛᱤᱦᱤᱧ ᱥᱟᱱᱛᱟᱞᱤ ᱡᱩᱫᱤ ᱯᱨᱚᱛᱷᱚᱢ ᱨᱟᱡᱽ ᱵᱷᱟᱥᱟ ᱡᱷᱟᱲᱠᱷᱚᱸᱰ ᱨᱮᱭ ᱵᱮᱱᱟᱣᱟ, ᱮᱸᱰᱮᱠᱷᱟᱱ ᱥᱟᱱᱛᱟᱞᱤ ᱵᱷᱟᱥᱟ ᱛᱮ ᱚᱞ ᱯᱟᱲᱦᱟᱣ ᱪᱟᱹᱞᱩᱜᱼᱟ, ᱚᱯᱷᱤᱥ ᱟᱫᱟᱞᱚᱛ ᱨᱮ ᱪᱟᱹᱞᱩᱜᱼᱟ, ᱠᱳᱨᱴ ᱠᱟᱪᱷᱟᱹᱨᱤ ᱪᱟᱞᱟᱜᱼᱟ, ᱥᱟᱱᱟᱢ ᱴᱚᱴᱷᱟ ᱨᱮ ᱥᱟᱱᱛᱟᱲᱤ ᱛᱮᱜᱮ ᱪᱟᱞᱟᱜᱼᱟ, ᱥᱟᱱᱛᱟᱲᱤ ᱞᱮᱝᱜᱩᱭᱮᱡᱽ ᱛᱮᱜᱮ ᱪᱟᱞᱟᱜᱼᱟ᱾ ᱟᱨ ᱡᱷᱟᱲᱠᱷᱚᱸᱰᱤ ᱦᱚᱲ ᱡᱩᱫᱤ ᱥᱟᱱᱛᱟᱲᱤ ᱵᱷᱟᱥᱟ ᱛᱮᱠᱚ ᱚᱞ ᱯᱟᱲᱦᱟᱜᱼᱟ, ᱮᱸᱰᱮᱠᱷᱟᱱ ᱟᱠᱚᱣᱟᱜ ᱦᱚᱠ ᱚᱫᱷᱤᱠᱟᱨ ᱠᱟᱛᱷᱟ, ᱥᱚᱝᱵᱤᱫᱷᱟᱱ ᱨᱮᱱᱟᱜ ᱠᱟᱛᱷᱟ, ᱱᱚᱣᱟ ᱠᱚ ᱵᱟᱰᱟᱭ ᱫᱟᱲᱮᱭᱟᱜᱼᱟ, ᱱᱚᱣᱟ ᱠᱚ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱡᱩᱫᱤ ᱠᱚ ᱵᱩᱡᱷᱟᱹᱣᱟ, ᱮᱸᱰᱮᱠᱷᱟᱱ ᱛᱤᱦᱤᱧ ᱡᱟᱦᱟᱸᱭ ᱪᱟᱞᱟᱠᱮ ᱪᱩᱛᱩᱨ CM ᱦᱮᱢᱚᱱᱛᱚ ᱥᱚᱨᱮᱱ ᱟᱹᱫᱤᱵᱟᱹᱥᱤ ᱵᱤᱠᱟᱥ ᱧᱩᱛᱩᱢ ᱛᱮ ᱵᱤᱱᱟᱥ ᱨᱮᱭ ᱠᱷᱳᱲᱮᱫ ᱵᱚᱱᱟ, ᱜᱟᱰᱟ ᱨᱮᱭ ᱥᱟᱢᱵᱟᱣᱮᱫ ᱵᱚᱱᱟ, ᱱᱚᱣᱟ ᱱᱩᱭ ᱦᱮᱢᱚᱱᱛᱚ ᱥᱚᱨᱮᱱ ᱠᱚ ᱧᱮᱞ ᱴᱷᱟᱹᱣᱠᱟᱹᱭᱟ᱾ ᱚᱱᱟ ᱠᱟᱨᱚᱱ ᱛᱮ ᱛᱤᱦᱤᱧ ᱦᱟᱹᱵᱤᱡ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱵᱟᱭ ᱵᱮᱱᱟᱣ ᱞᱮᱜᱼᱟ, ᱡᱟᱦᱟᱸ ᱫᱚ ᱡᱷᱟᱲᱠᱷᱚᱸᱰ ᱨᱮᱱᱟᱜ ᱵᱷᱟᱥᱟ ᱜᱮ ᱵᱟᱝ ᱠᱟᱱᱟ, ᱡᱷᱟᱲᱠᱷᱚᱸᱰᱤ ᱵᱷᱟᱥᱟ ᱜᱮ ᱵᱟᱝ ᱠᱟᱱᱟ᱾ ᱚᱱᱟ ᱠᱚ ᱵᱷᱟᱥᱟ ᱢᱤᱢᱤᱫ ᱚᱠᱛᱚ ᱠᱟᱛᱮ ᱨᱟᱡᱽ ᱵᱷᱟᱥᱟᱭ ᱵᱮᱱᱟᱣ ᱞᱮᱜᱼᱟ, ᱡᱮᱢᱚᱱ ᱩᱨᱫᱩ ᱵᱷᱟᱥᱟᱭ ᱵᱮᱱᱟᱣ ᱞᱮᱜᱼᱟ, ᱚᱱᱠᱟᱜᱮ ᱵᱷᱳᱡᱽᱯᱩᱨᱤ, ᱢᱟᱜᱷᱤ, ᱮᱢᱟᱱ ᱛᱮᱢᱟᱱ ᱵᱷᱟᱥᱟ ᱠᱚ ᱨᱟᱡᱽ ᱵᱷᱟᱥᱟ ᱨᱮᱱᱟᱜ ᱫᱚᱨᱡᱟᱭ ᱮᱢᱟᱫ ᱛᱟᱦᱮᱱᱟ᱾ ᱮᱱᱛᱮ ᱨᱮᱦᱚᱸ ᱱᱩᱭ ᱥᱚᱨᱠᱟᱨ ᱥᱟᱱᱛᱟᱞᱤ ᱵᱷᱟᱥᱟ, ᱟᱵᱚᱣᱟᱜ ᱢᱟᱛᱨᱤ ᱵᱷᱟᱥᱟ, ᱟᱵᱚ ᱡᱷᱟᱲᱠᱷᱚᱸᱰᱤ ᱥᱤᱫᱩ ᱢᱩᱨᱢᱩᱣᱟᱜ, ᱵᱤᱨᱥᱟᱹ ᱢᱩᱱᱰᱟᱣᱟᱜ ᱫᱤᱥᱚᱢ ᱨᱮ ᱛᱤᱦᱤᱧ ᱟᱹᱫᱤᱵᱟᱹᱥᱤ ᱠᱚᱣᱟᱜ ᱨᱟᱡᱽ ᱵᱷᱟᱥᱟ ᱵᱟᱭ ᱵᱮᱱᱟᱣ ᱞᱮᱱᱟ᱾ ᱱᱩᱭᱟᱜ ᱟᱥᱞᱤ ᱫᱩᱥᱤᱫᱟᱨ ᱦᱩᱭᱩᱜ ᱠᱟᱱᱟ ᱦᱮᱢᱚᱱᱛᱚ ᱥᱚᱨᱮᱱ, ᱡᱟᱦᱟᱸ ᱫᱚ ᱟᱡ ᱥᱚᱨᱠᱟᱨ ᱨᱮ ᱛᱟᱦᱮᱸ ᱠᱟᱛᱮ ᱟᱡ ᱴᱷᱮᱱ ᱱᱚᱣᱟ ᱯᱟᱣᱟᱨ ᱢᱮᱱᱟᱜᱼᱟ, ᱢᱤᱫᱴᱟᱝ ᱵᱷᱟᱥᱟ ᱯᱨᱚᱛᱷᱚᱢ ᱨᱟᱡᱽ ᱵᱷᱟᱥᱟ ᱨᱮᱱᱟᱜ ᱢᱟᱱᱱᱚᱛᱟ ᱮᱢ ᱨᱮᱱᱟᱜ, ᱢᱮᱱᱠᱷᱟᱱ ᱱᱩᱭ ᱥᱚᱨᱠᱟᱨ ᱱᱤᱛ ᱦᱟᱹᱵᱤᱡ ᱵᱟᱭ ᱮᱢ ᱫᱟᱲᱮᱭᱟᱫᱟ᱾ ᱛᱚ ᱱᱚᱣᱟ ᱢᱤᱫ ᱨᱚᱠᱚᱢ ᱟᱹᱰᱤ ᱢᱟᱨᱟᱝ ᱪᱟᱞᱟᱠ ᱪᱩᱛᱩᱨ ᱵᱩᱫᱽᱫᱷᱤ ᱠᱷᱮᱞᱟᱣ ᱠᱟᱫᱟᱭ ᱟᱹᱫᱤᱵᱟᱹᱥᱤ ᱥᱚᱢᱟᱡᱽ ᱛᱟᱞᱟᱨᱮ᱾ ᱫᱚᱥᱟᱨ ᱫᱚ ᱦᱩᱭᱩᱜ ᱠᱟᱱᱟ ᱞᱩᱜᱩᱵᱩᱨᱩ ᱫᱷᱚᱨᱚᱢ ᱜᱟᱲ, ᱡᱟᱦᱟᱸ ᱫᱚ ᱟᱵᱚ ᱥᱟᱱᱟᱢ ᱦᱚᱲ ᱵᱚᱱ ᱵᱟᱲᱟᱭᱮᱫ ᱜᱮᱭᱟ ᱡᱮ ᱞᱩᱜᱩᱵᱩᱨᱩ ᱫᱷᱚᱨᱚᱢ ᱜᱟᱲ ᱨᱮ ᱢᱤᱫᱴᱟᱝ ᱯᱟᱣᱟᱨ ᱯᱞᱟᱱᱴ ᱦᱚᱸ ᱵᱟᱹᱭᱥᱟᱹᱣ ᱨᱮᱱᱟᱜ ᱥᱩᱪᱚᱱᱟ ᱦᱩᱭ ᱞᱮᱱᱟ᱾ ᱢᱮᱱᱠᱷᱟᱱ ᱱᱤᱭᱟᱹ ᱛᱟᱭᱚᱢ ᱛᱟᱭᱚᱢ ᱛᱮᱜᱮ ᱚᱸᱰᱮᱱ ᱠᱚ ᱞᱩᱜᱩᱵᱩᱨᱩ ᱠᱚᱢᱤᱴᱤ ᱥᱟᱶᱛᱮ ᱡᱷᱟᱲᱠᱷᱚᱸᱰ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱟᱹᱭᱩᱨ ᱥᱩᱛᱩᱜ ᱛᱮ ᱚᱸᱰᱮ ᱢᱤᱫᱴᱟᱝ ᱡᱚᱱᱚᱥᱚᱵᱷᱟ ᱠᱚ ᱠᱚᱨᱟᱣ ᱠᱮᱜᱼᱟ᱾ ᱟᱨ ᱱᱚᱣᱟ ᱡᱚᱱᱚᱥᱚᱵᱷᱟ ᱠᱟᱨᱚᱱ ᱛᱮ ᱱᱤᱛ ᱚᱸᱰᱮᱱᱟᱜ ᱯᱟᱣᱟᱨ ᱯᱞᱟᱱᱴ ᱥᱛᱷᱚᱜᱤᱛᱚᱭᱮᱱᱟ᱾ ᱢᱮᱱᱠᱷᱟᱱ ᱱᱚᱣᱟ ᱨᱮ ᱟᱹᱰᱤᱜᱟᱱ ᱦᱚᱲ ᱟᱹᱰᱤ ᱟᱸᱫᱷᱟ ᱨᱮᱵᱚᱱ ᱛᱟᱦᱮᱸᱭᱮᱱᱟ᱾ ᱛᱤᱦᱤᱧ ᱡᱟᱦᱟᱸ ᱛᱤᱱᱟᱹᱜ ᱯᱟᱣᱟᱨ ᱯᱞᱟᱱᱴ ᱨᱮᱱᱟᱜ ᱡᱟᱦᱟᱸ ᱛᱤᱱᱟᱹᱜ ᱠᱚ ᱵᱤᱨᱳᱫᱷ ᱞᱮᱫᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱞᱩᱜᱩᱵᱩᱨᱩ ᱠᱚᱢᱤᱴᱤ, ᱩᱱᱠᱩ ᱠᱚᱣᱟᱜ ᱡᱟᱦᱟᱸ ᱨᱚᱲ ᱞᱮᱫᱼᱟ ᱠᱚ, ᱚᱱᱟ ᱨᱚᱲ ᱛᱟᱞᱟᱨᱮ ᱠᱮᱱᱫᱨᱚ ᱥᱚᱨᱠᱟᱨ ᱱᱚᱨᱮᱱᱫᱨᱚ ᱢᱳᱫᱤ ᱠᱚ ᱫᱳᱥᱤᱫᱟᱨ ᱠᱚ ᱵᱮᱱᱟᱣ ᱞᱮᱫᱮᱭᱟ ᱯᱟᱣᱟᱨ ᱯᱞᱟᱱᱴ ᱞᱟᱹᱜᱤᱫ᱾ ᱢᱮᱱᱠᱷᱟᱱ ᱚᱸᱰᱮᱱᱤᱡ ᱥᱚᱨᱠᱟᱨ ᱥᱤᱮᱢ ᱦᱮᱢᱚᱱᱛᱚ ᱥᱚᱨᱮᱱ ᱫᱚ ᱚᱱᱟ ᱨᱮᱱ ᱫᱳᱥᱤᱫᱟᱨ ᱫᱚ ᱵᱟᱝ ᱠᱟᱱᱟᱭ ᱢᱮᱱᱛᱮ ᱚᱱᱠᱟ ᱞᱮᱠᱟ ᱟᱠᱚᱣᱟᱜ ᱥᱯᱤᱪ ᱠᱚ ᱮᱢ ᱞᱮᱫᱟ ᱚᱱᱟ ᱡᱚᱱᱥᱚᱵᱷᱟ ᱨᱮ᱾ ᱮᱸᱰᱮᱠᱷᱟᱱ ᱱᱚᱣᱟ ᱨᱮ ᱟᱯᱮ ᱵᱤᱪᱟᱹᱨᱤᱧ ᱮᱢᱟᱵᱚᱱ ᱠᱟᱱᱟ᱾ ᱛᱤᱦᱤᱧ ᱡᱩᱫᱤ ᱟᱢᱟᱜ ᱠᱷᱮᱛ ᱢᱮᱱᱟᱜᱼᱟ, ᱠᱷᱮᱛ ᱵᱟᱹᱲᱤ ᱢᱮᱱᱟᱜ ᱛᱟᱢᱟ, ᱢᱮᱱᱠᱷᱟᱱ ᱡᱟᱦᱟᱸᱭ ᱦᱚᱲ ᱡᱩᱫᱤ ᱟᱢᱟᱜ ᱠᱷᱮᱛ ᱪᱮᱛᱟᱱ ᱨᱮ ᱪᱟᱥᱟ, ᱛᱟᱦᱞᱮ ᱩᱱᱤ ᱫᱚᱢ ᱫᱟᱞ ᱨᱟᱠᱟᱵ ᱫᱟᱲᱮᱭᱟᱫᱮᱭᱟ᱾ ᱢᱮᱱᱠᱷᱟᱱ ᱵᱷᱟᱨᱚᱛ ᱫᱤᱥᱚᱢ ᱫᱚ ᱢᱤᱫᱴᱟᱝ ᱜᱚᱱᱚᱛᱚᱱᱛᱨᱚ ᱫᱤᱥᱚᱢ ᱠᱟᱱᱟ, ᱥᱚᱝᱵᱤᱫᱷᱟᱱ ᱫᱤᱥᱚᱢ ᱠᱟᱱᱟ, ᱱᱚᱣᱟ ᱫᱚ ᱨᱟᱭᱨᱤᱛ ᱟᱨ ᱥᱤᱥᱴᱮᱢ ᱛᱟᱞᱟᱛᱮ ᱪᱟᱹᱞᱩᱜ ᱠᱟᱱᱟ᱾ ᱛᱚ ᱛᱤᱦᱤᱧ ᱡᱩᱫᱤ ᱟᱢᱟᱜ ᱡᱟᱭᱜᱟ ᱨᱮ ᱡᱟᱦᱟᱸᱭ ᱪᱟᱥᱟᱭ, ᱮᱸᱰᱮᱠᱷᱟᱱ ᱟᱢᱟᱜ ᱵᱤᱱᱟᱹ ᱚᱱᱩᱢᱚᱛᱤ ᱛᱮᱫᱚ ᱵᱟᱭ ᱪᱟᱥ ᱫᱟᱲᱮᱭᱟᱜᱼᱟ᱾ ᱱᱚᱣᱟ ᱜᱮ ᱦᱩᱭᱩᱜ ᱠᱟᱱᱟ ᱱᱤᱭᱚᱢ ᱱᱤᱛᱤ᱾ ᱢᱮᱱᱠᱷᱟᱱ ᱡᱷᱟᱲᱠᱷᱚᱸᱰ ᱥᱚᱨᱠᱟᱨ ᱨᱮ, ᱡᱷᱟᱲᱠᱷᱚᱸᱰ ᱨᱟᱡᱽ ᱫᱚ ᱦᱩᱭᱩᱜ ᱠᱟᱱᱟ ᱥᱤᱮᱢ ᱦᱮᱢᱚᱱᱛᱚ ᱥᱚᱨᱮᱱ᱾ ᱱᱩᱭᱟᱜ ᱚᱱᱩᱢᱳᱫᱚᱱ ᱵᱮᱜᱚᱨ ᱞᱩᱜᱩᱵᱩᱨᱩ ᱨᱮ ᱯᱟᱣᱟᱨ ᱯᱞᱟᱱᱴ ᱵᱟᱝ ᱵᱮᱱᱟᱜᱼᱟ, ᱛᱤᱥ ᱦᱚᱸ ᱵᱟᱭ ᱵᱮᱱᱟᱣ ᱫᱟᱲᱮᱭᱟᱜᱼᱟ᱾ ᱢᱮᱱᱠᱷᱟᱱ ᱱᱚᱣᱟ ᱯᱟᱣᱟᱨ ᱯᱞᱟᱱᱴ ᱨᱮᱱᱟᱜ ᱡᱟᱦᱟᱸ ᱥᱩᱪᱚᱱᱟ ᱛᱟᱦᱮᱸ ᱠᱟᱱᱟ, ᱱᱚᱣᱟ ᱫᱚ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨᱟᱜ ᱵᱟᱱᱟ ᱦᱚᱲᱟᱜ ᱠᱩᱨᱩᱢᱩᱴᱩ ᱛᱮᱜᱮ ᱱᱚᱰᱮᱱᱟᱜ ᱯᱟᱣᱟᱨ ᱯᱞᱟᱱᱴ ᱵᱮᱱᱟᱣ ᱨᱮᱱᱟᱜ ᱫᱚ ᱥᱩᱪᱚᱱᱟ ᱦᱩᱭ ᱞᱮᱱᱟ᱾ ᱢᱮᱱᱠᱷᱟᱱ ᱡᱟᱦᱟᱸ ᱞᱮᱠᱟ ᱱᱚᱰᱮᱱᱟᱜ ᱟᱱᱫᱳᱞᱚᱱ ᱧᱮᱞ ᱮᱱᱟ, ᱚᱱᱟ ᱛᱟᱞᱟᱨᱮ ᱦᱮᱢᱚᱱᱛᱚ ᱥᱚᱨᱮᱱᱮ ᱵᱩᱡᱷᱟᱹᱣ ᱠᱟᱜᱼᱟᱭ, ᱱᱤᱛ ᱫᱚ ᱯᱟᱣᱟᱨ ᱯᱞᱟᱱᱴ ᱵᱟᱹᱭᱥᱟᱹᱣ ᱨᱮᱱᱟᱜ ᱵᱟᱭ ᱞᱟᱹᱠᱛᱤᱭᱟ᱾ ᱱᱤᱛ ᱤᱧ ᱵᱟᱹᱭᱥᱟᱹᱣ ᱞᱮᱠᱷᱟᱱ ᱫᱟᱨᱟᱭ ᱠᱟᱱ 2024 ᱨᱮ ᱤᱧ ᱰᱟᱭᱨᱮᱠᱴ ᱤᱧ ᱦᱟᱨᱟᱜᱼᱟ᱾ ᱚᱱᱟ ᱞᱟᱹᱜᱤᱫ ᱚᱱᱟ ᱯᱟᱣᱟᱨ ᱯᱞᱟᱱᱴ ᱱᱤᱛ ᱞᱮᱠᱟᱛᱮ ᱦᱟᱹᱯᱤᱫ ᱥᱮ ᱥᱛᱷᱟᱯᱤᱛ, ᱢᱟᱱᱮ ᱵᱚᱱᱫᱚ ᱦᱟᱛᱟᱲ ᱢᱮᱱᱟᱜᱼᱟ᱾ ᱢᱮᱱᱠᱷᱟᱱ ᱱᱩᱭ ᱡᱮ ᱯᱟᱣᱟᱨ ᱯᱞᱟᱱᱴ, ᱞᱩᱜᱩᱵᱩᱨᱩ ᱯᱟᱣᱟᱨ ᱯᱞᱟᱱᱴ ᱵᱮᱱᱟᱣ ᱞᱟᱹᱜᱤᱫ ᱫᱩᱥᱤᱫᱟᱨ ᱵᱟᱝ ᱠᱟᱱᱟᱭ, ᱤᱧ ᱯᱟᱥᱴᱟ ᱥᱮᱫ ᱠᱷᱚᱱᱟᱜ ᱱᱚᱣᱟ ᱫᱚ ᱵᱟᱹᱧ ᱵᱩᱡᱷᱟᱹᱣ ᱮᱫᱟ᱾ ᱱᱩᱭ ᱜᱮ ᱟᱥᱞᱤ ᱫᱩᱥᱤᱫᱟᱨ, ᱠᱟᱨᱚᱱ ᱡᱷᱟᱲᱠᱷᱚᱸᱰ ᱨᱮᱱ ᱢᱟᱹᱞᱤᱠ ᱦᱩᱭ ᱠᱟᱛᱮ ᱛᱤᱦᱤᱧ ᱱᱩᱭᱟᱜ ᱵᱤᱱᱟᱹ ᱚᱱᱩᱢᱳᱫᱚᱱ ᱛᱮᱫᱚ ᱯᱟᱣᱟᱨ ᱯᱞᱟᱱᱴ ᱵᱟᱝ ᱵᱮᱱᱟᱣ ᱫᱟᱲᱮᱭᱟᱜᱼᱟ᱾ ᱟᱨ ᱚᱱᱟ ᱞᱮᱠᱟᱛᱮ ᱛᱤᱦᱤᱧ ᱞᱩᱜᱩᱵᱩᱨᱩ ᱨᱮᱜᱮ ᱟᱵᱚᱣᱟᱜ ᱫᱷᱚᱨᱚᱢ ᱜᱟᱲ ᱡᱟᱹᱥᱛᱤ ᱠᱟᱭᱛᱮ ᱟᱹᱰᱤ ᱥᱟᱸᱜᱮ ᱦᱚᱲ ᱟᱹᱫᱤᱵᱟᱹᱥᱤ ᱠᱚ ᱚᱸᱰᱮ ᱵᱚᱱ ᱥᱚᱦᱚᱨ ᱥᱮᱴᱮᱨᱚᱜᱼᱟ ᱵᱚᱸᱜᱟ ᱵᱩᱨᱩ ᱞᱟᱹᱜᱤᱫ ᱛᱮ᱾ ᱚᱱᱟ ᱞᱮᱠᱟᱛᱮ ᱱᱩᱭ ᱥᱚᱨᱠᱟᱨᱮ ᱧᱮᱞ ᱠᱟᱜᱼᱟ, ᱡᱩᱫᱤ ᱱᱤᱛ ᱤᱧ ᱯᱟᱣᱟᱨ ᱯᱞᱟᱱᱴ ᱨᱮᱱᱟᱜ ᱵᱤᱨᱳᱫᱷᱤᱭᱟ ᱠᱚ ᱟᱨ ᱤᱧ ᱡᱩᱫᱤᱧ ᱡᱳᱨ ᱡᱚᱵᱚᱥᱛᱤ ᱯᱟᱣᱟᱨ ᱯᱞᱟᱱᱴ ᱠᱮᱱᱫᱨᱚ ᱥᱚᱨᱠᱟᱨᱤᱧ ᱵᱟᱹᱭᱥᱟᱹᱣ ᱦᱚᱪᱚᱭᱟ, ᱮᱸᱰᱮᱠᱷᱟᱱ ᱫᱚ ᱤᱧᱟᱹᱜ ᱚᱵᱚᱥᱛᱷᱟ ᱟᱹᱰᱤ ᱛᱮᱫ ᱜᱮ ᱠᱷᱟᱨᱟᱯᱚᱜᱼᱟ᱾ ᱱᱚᱣᱟ ᱦᱚᱛᱮᱡ ᱛᱮ ᱢᱟᱱᱮ ᱥᱛᱷᱚᱜᱤᱛ ᱠᱟᱫᱟᱭ᱾ ᱢᱮᱱᱠᱷᱟᱱ ᱡᱟᱦᱟᱸᱭ 5 ᱡᱟᱱᱩᱣᱟᱨᱤ 2023 ᱨᱮ ᱢᱟᱨᱟᱝ ᱵᱩᱨᱩ ᱡᱚᱭᱱᱚ ᱫᱷᱚᱨᱚᱢ ᱠᱚᱴᱷᱮᱡ ᱟᱹᱠᱷᱨᱤᱧ ᱠᱟᱫᱟᱭ, ᱛᱚ ᱛᱤᱦᱤᱧ ᱢᱟᱨᱟᱝ ᱵᱩᱨᱩ ᱨᱮᱫᱚ ᱞᱩᱜᱩ ᱵᱩᱨᱩ ᱞᱮᱠᱟ ᱚᱱᱠᱟ ᱟᱹᱰᱤ ᱥᱟᱸᱜᱮ ᱦᱚᱲ ᱵᱟᱝ ᱠᱚ ᱪᱟᱞᱟᱣ ᱠᱟᱱᱟ, ᱟᱨ ᱞᱩᱜᱩ ᱵᱩᱨᱩ ᱞᱮᱠᱟ ᱚᱱᱠᱟ ᱟᱹᱰᱤ ᱥᱟᱸᱜᱮ ᱟᱹᱫᱤᱵᱟᱹᱥᱤ ᱠᱚᱣᱟᱜ ᱚᱸᱰᱮᱱᱟᱜ ᱫᱩᱞᱟᱹᱲ ᱟᱹᱣᱨᱤ ᱥᱟᱨᱥᱟ᱾ ᱚᱱᱟ ᱞᱮᱠᱟᱛᱮ ᱚᱸᱰᱮᱱᱟᱜ ᱢᱟᱨᱟᱝ ᱵᱩᱨᱩ ᱟᱹᱠᱷᱨᱤᱧ ᱠᱟᱛᱮ ᱛᱤᱦᱤᱧ ᱥᱚᱨᱠᱟᱨᱮ ᱵᱩᱡᱷᱟᱹᱣ ᱠᱟᱜᱼᱟ ᱡᱮ ᱚᱸᱰᱮᱱᱟᱜ ᱚᱱᱠᱟᱱᱟᱜ ᱮᱯᱷᱮᱠᱴ ᱟᱡ ᱛᱟᱞᱟᱨᱮ ᱵᱟᱭ ᱦᱩᱭᱩᱜᱼᱟ, ᱡᱟᱦᱟᱸ ᱫᱚ ᱡᱚᱭᱱᱚ ᱫᱷᱚᱨᱚᱢ ᱠᱚ ᱱᱤᱛᱚᱜ ᱚᱞ ᱠᱟᱛᱮ ᱮᱢ ᱠᱟᱫ ᱠᱚᱣᱟᱭ᱾ ᱡᱚᱭᱱᱚ ᱫᱷᱚᱨᱚᱢ ᱠᱚᱫᱚ ᱯᱩᱨᱟᱹᱯᱩᱨᱤ ᱡᱷᱟᱲᱠᱷᱚᱸᱰ ᱦᱮᱢᱚᱱᱛᱚ ᱥᱚᱨᱮᱱ ᱠᱚ ᱵᱷᱳᱴ ᱟᱭᱟ᱾ ᱢᱮᱱᱠᱷᱟᱱ ᱚᱸᱰᱮᱱᱟᱜ ᱚᱱᱠᱟᱱᱟᱜ ᱵᱤᱨᱳᱫᱷᱤᱛᱟ ᱵᱟᱭ ᱧᱮᱞᱚᱜ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱮᱴᱟᱜ ᱟᱹᱫᱤᱵᱟᱹᱥᱤ ᱥᱚᱝᱜᱚᱴᱷᱚᱱ ᱠᱚ ᱚᱸᱰᱮᱱᱟᱜ ᱡᱟᱦᱟᱸ ᱢᱟᱨᱟᱝ ᱵᱩᱨᱩ ᱵᱟᱧᱪᱟᱣ ᱞᱟᱹᱜᱤᱫ ᱮᱠᱢᱟᱛᱨᱚᱭ ᱞᱟᱹᱲᱦᱟᱹᱭ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱨᱟᱥᱴᱨᱤᱭᱚ ᱱᱮᱛᱟ ᱥᱟᱞᱠᱷᱟᱱ ᱢᱩᱨᱢᱩᱣᱟᱜ ᱟᱹᱭᱩᱨ ᱛᱮᱜᱮ ᱢᱟᱨᱟᱝ ᱵᱩᱨᱩ ᱵᱟᱧᱪᱟᱣ ᱨᱮ ᱠᱩᱨᱩᱢᱩᱴᱩᱭ ᱪᱷᱩᱴᱟᱹᱣ ᱟᱠᱟᱱᱟ᱾ ᱱᱚᱣᱟᱛᱮ ᱯᱨᱚᱢᱟᱱᱤᱛᱚᱜ ᱠᱟᱱᱟ ᱡᱮ ᱛᱤᱦᱤᱧ ᱟᱹᱫᱤᱵᱟᱹᱥᱤ ᱠᱚ ᱡᱷᱟᱲᱠᱷᱚᱸᱰ ᱥᱚᱨᱠᱟᱨ ᱫᱚ ᱵᱤᱠᱟᱥ ᱫᱚ ᱵᱟᱝ, ᱵᱤᱱᱟᱥ ᱨᱮᱜᱮ ᱠᱟᱹᱢᱤ ᱪᱷᱩᱴᱟᱹᱣ ᱟᱠᱟᱱᱟ᱾ ᱡᱟᱦᱟᱸ ᱫᱚ ᱞᱩᱜᱩ ᱵᱩᱨᱩ ᱦᱩᱭᱩᱜ ᱠᱟᱱᱟ ᱟᱵᱚᱣᱟᱜ ᱫᱷᱚᱨᱚᱢ ᱜᱟᱲ᱾ ᱛᱤᱦᱤᱧ ᱡᱩᱫᱤ ᱟᱡ ᱡᱟᱦᱟᱸ ᱫᱷᱚᱨᱚᱢ ᱜᱟᱲ ᱠᱷᱚᱱᱟᱜ ᱥᱯᱤᱪ ᱮ ᱞᱟᱹᱭ ᱦᱚᱪᱚ ᱠᱮᱜᱼᱟ, ᱡᱚᱵ ᱛᱚᱠ ᱦᱮᱢᱚᱱᱛᱚ ᱥᱚᱨᱮᱱ ᱮ ᱛᱟᱦᱮᱱᱟᱭ, ᱜᱚᱫᱤ ᱨᱮ, ᱩᱱ ᱫᱤᱱ ᱫᱚ ᱞᱩᱜᱩᱵᱩᱨᱩ ᱛᱤᱥ ᱦᱚᱸ ᱵᱟᱝ ᱠᱚ ᱨᱮᱡ ᱫᱟᱲᱮᱭᱟᱵᱚᱱᱟ, ᱛᱤᱥ ᱦᱚᱸ ᱯᱟᱣᱟᱨ ᱯᱞᱟᱱᱴ ᱱᱚᱰᱮ ᱵᱟᱭ ᱵᱟᱹᱭᱥᱟᱹᱜᱼᱟ᱾ ᱱᱚᱣᱟ ᱫᱚ ᱱᱚᱣᱟ ᱜᱮ ᱯᱨᱚᱢᱟᱱ ᱦᱚᱪᱚ ᱠᱟᱜᱼᱟ, ᱡᱩᱫᱤ ᱦᱮᱢᱚᱱᱛᱚ ᱥᱚᱨᱮᱱ ᱟᱯᱮ ᱥᱤᱮᱢ ᱟᱜ ᱠᱩᱨᱥᱤ ᱨᱮᱜᱮ ᱯᱮ ᱫᱚᱲᱚᱢ ᱠᱟᱭᱟ, ᱮᱸᱰᱮᱠᱷᱟᱱ ᱞᱩᱜᱩᱵᱩᱨᱩ ᱨᱮ ᱯᱟᱣᱟᱨ ᱯᱞᱟᱱᱴ ᱵᱟᱭ ᱵᱟᱹᱭᱥᱟᱹᱜᱼᱟ᱾ ᱢᱮᱱᱠᱷᱟᱱ ᱛᱤᱱ ᱫᱤᱱ ᱱᱩᱭ ᱦᱮᱢᱚᱱᱛᱚ ᱥᱚᱨᱮᱱ ᱥᱤᱮᱢ ᱟᱜ ᱜᱩᱫᱤ ᱨᱮᱵᱚᱱ ᱫᱩᱲᱩᱵ ᱠᱟᱭᱟ? ᱱᱩᱭ ᱢᱟ ᱟᱨ ᱢᱤᱫ ᱞᱮᱠᱟᱛᱮ ᱟᱵᱚᱣᱟᱜ ᱢᱟᱨᱟᱝ ᱵᱩᱨᱩᱭ ᱟᱹᱠᱷᱨᱤᱧ ᱠᱟᱜᱼᱟ᱾ ᱜᱟᱯᱟ ᱫᱤᱱ ᱠᱚᱢ ᱡᱳᱨ ᱞᱮᱱᱠᱷᱟᱱ ᱞᱩᱜᱩᱵᱩᱨᱩ ᱦᱚᱸᱭ ᱟᱹᱠᱷᱨᱤᱧᱚᱜᱼᱟ᱾ ᱱᱚᱝᱠᱟᱱᱟᱜ ᱡᱟᱦᱟᱸ ᱱᱩᱭ ᱥᱚᱨᱠᱟᱨᱟᱜ ᱢᱩᱛᱤ ᱜᱩᱛᱤ ᱧᱮᱞᱚᱜ ᱠᱟᱱ ᱛᱟᱭᱟ, ᱤᱧ ᱯᱟᱥᱴᱟ ᱥᱮᱫ ᱛᱮ ᱱᱚᱣᱟ ᱜᱤᱧ ᱧᱮᱞ ᱧᱟᱢᱮᱜᱼᱟ᱾ ᱚᱱᱟ ᱦᱤᱥᱟᱹᱵ ᱛᱮ ᱡᱟᱦᱟᱸ ᱞᱩᱜᱩᱵᱩᱨᱩ ᱡᱟᱭᱡᱩᱜᱽ ᱵᱟᱧᱪᱟᱣ ᱛᱟᱦᱮᱱ ᱢᱟ, ᱡᱮ ᱥᱟᱨᱱᱟ ᱫᱷᱚᱨᱚᱢ ᱨᱟᱥᱴᱨᱤᱭᱚ ᱢᱟᱱᱱᱚᱛᱟ ᱠᱚᱞᱚᱢ ᱠᱳᱰ ᱵᱚᱱ ᱧᱟᱢ ᱞᱮᱠᱷᱟᱱ ᱟᱵᱚᱣᱟᱜ ᱯᱨᱚᱛᱛᱮᱠᱴᱤ ᱫᱷᱚᱨᱚᱢ ᱥᱛᱷᱟᱱ, ᱚᱱᱟ ᱫᱷᱚᱨᱚᱢ ᱟᱠᱷᱲᱟ ᱨᱮ ᱟᱵᱚᱣᱟᱜ ᱞᱟᱭᱥᱮᱱᱥ ᱵᱮᱱᱟᱜᱼᱟ, ᱡᱟᱦᱟᱸ ᱫᱚ ᱥᱟᱨᱱᱟ ᱫᱷᱚᱨᱚᱢ ᱜᱟᱲ ᱵᱮᱱᱟᱜ, ᱠᱳᱰ ᱠᱚᱞᱚᱢ ᱵᱚᱱ ᱧᱟᱢ ᱞᱮᱠᱷᱟᱱ ᱯᱩᱨᱟᱹ ᱞᱩᱜᱩᱵᱩᱨᱩ ᱜᱮ ᱥᱟᱨᱱᱟ ᱫᱷᱚᱨᱚᱢ ᱜᱟᱲ ᱢᱮᱱᱛᱮ ᱟᱵᱚᱣᱟᱜ ᱨᱮᱡᱤᱥᱴᱟᱨᱚᱜᱼᱟ, ᱟᱵᱚᱣᱟᱜ ᱫᱚᱞᱤᱞ ᱵᱮᱱᱟᱜᱼᱟ᱾ ᱮᱸᱰᱮᱠᱷᱟᱱ ᱫᱚ ᱥᱤᱮᱢ ᱦᱮᱢᱚᱱᱛᱚ ᱥᱚᱨᱮᱱ ᱛᱟᱦᱮᱱ ᱟᱨ ᱵᱟᱭ ᱛᱟᱦᱮᱱ, ᱡᱟᱭᱡᱩᱜᱽ ᱛᱤᱱ ᱫᱤᱱ ᱱᱚᱣᱟ ᱵᱷᱟᱨᱚᱛ ᱫᱤᱥᱚᱢ ᱨᱮ ᱥᱮ ᱫᱷᱟᱹᱨᱛᱤ ᱨᱮ ᱢᱟᱱᱣᱟ ᱠᱚ ᱛᱟᱦᱮᱱᱟ, ᱥᱚᱝᱵᱤᱫᱷᱟᱱ ᱛᱟᱦᱮᱱᱟ, ᱩᱱ ᱫᱤᱱ ᱫᱚ ᱟᱵᱚᱣᱟᱜ ᱞᱩᱜᱩᱵᱩᱨᱩ ᱚᱠᱚᱭ ᱦᱚᱸ ᱪᱤᱞᱤ ᱦᱚᱸ ᱵᱟᱝ ᱠᱚ ᱨᱮᱡ ᱫᱟᱲᱮᱭᱟᱵᱚᱱᱟ᱾ ᱱᱚᱣᱟ ᱜᱮ ᱦᱩᱭᱩᱜ ᱠᱟᱱᱟ ᱫᱷᱚᱨᱚᱢ ᱟᱠᱷᱲᱟ ᱥᱮ ᱞᱩᱜᱩᱵᱩᱨᱩ, ᱢᱟᱨᱟᱝ ᱵᱩᱨᱩ, ᱡᱟᱦᱮᱨ, ᱢᱟᱹᱡᱷᱤ ᱛᱷᱟᱱ ᱵᱟᱧᱪᱟᱣ ᱨᱮᱱᱟᱜ ᱫᱚ ᱢᱤᱫᱴᱟᱝ ᱢᱟᱨᱟᱝ ᱩᱯᱟᱹᱭ᱾ ᱢᱮᱱᱠᱷᱟᱱ ᱱᱚᱣᱟ ᱥᱟᱨᱱᱟ ᱫᱷᱚᱨᱚᱢ ᱠᱳᱰ ᱠᱚᱞᱚᱢ ᱠᱟᱛᱷᱟ ᱱᱩᱭ ᱥᱚᱨᱠᱟᱨ ᱵᱟᱭ ᱨᱚᱲ ᱞᱮᱜᱼᱟ᱾ ᱵᱤᱫᱷᱟᱱ ᱥᱚᱵᱷᱟ ᱨᱮ ᱯᱟᱥ ᱠᱟᱛᱮ ᱠᱮᱱᱫᱨᱚᱭ ᱵᱷᱮᱡᱟ ᱠᱮᱜᱼᱟ᱾ ᱥᱟᱹᱨᱤᱜᱮ ᱡᱩᱫᱤ ᱟᱭᱟᱜ ᱫᱩᱞᱟᱹᱲ ᱢᱮᱱᱟᱜ ᱛᱟᱭᱟ, ᱥᱟᱨᱱᱟ ᱫᱷᱚᱨᱚᱢ, ᱟᱵᱚᱣᱟᱜ ᱵᱚᱸᱜᱟ ᱵᱩᱨᱩ, ᱯᱚᱨᱚᱵᱽ ᱯᱩᱱᱟᱹᱭ, ᱥᱟᱱᱟᱢᱟᱜ ᱟᱵᱚ ᱵᱟᱧᱪᱟᱣ ᱛᱟᱦᱮᱱ ᱢᱟ, ᱟᱵᱚᱣᱟᱜ ᱥᱟᱶᱛᱟ ᱵᱟᱧᱪᱟᱣ ᱛᱟᱦᱮᱱ ᱢᱟ, ᱮᱸᱰᱮᱠᱷᱟᱱ ᱱᱤᱛ ᱦᱚᱸ ᱞᱩᱜᱩᱵᱩᱨᱩ ᱠᱷᱚᱱ ᱦᱚᱸ ᱥᱟᱨᱱᱟ ᱫᱷᱚᱨᱚᱢ ᱞᱟᱹᱜᱤᱫ ᱥᱯᱤᱪ ᱮ ᱨᱚᱲ ᱠᱮᱭᱟᱭ᱾ ᱞᱩᱜᱩᱵᱩᱨᱩ ᱠᱷᱚᱱ ᱜᱮ ᱥᱟᱱᱛᱟᱞᱤ ᱨᱟᱡᱽ ᱵᱷᱟᱥᱟ ᱨᱮᱱᱟᱜ ᱮ ᱜᱷᱳᱥᱚᱱᱟ ᱠᱮᱭᱟᱭ᱾ ᱞᱩᱜᱩᱵᱩᱨᱩ ᱠᱷᱚᱱ ᱜᱮ ᱡᱷᱟᱲᱠᱷᱚᱸᱰᱤ ᱦᱚᱲᱟᱜ ᱨᱳᱡᱽᱜᱟᱨ ᱧᱟᱢ ᱞᱟᱹᱜᱤᱫ ᱥᱛᱷᱟᱱᱤᱭᱚ ᱱᱤᱛᱤ ᱦᱚᱸᱭ ᱞᱟᱹᱜᱩ ᱠᱮᱭᱟ, ᱜᱷᱳᱥᱚᱱᱟ ᱠᱮᱭᱟ᱾ ᱢᱮᱱᱠᱷᱟᱱ ᱱᱚᱝᱠᱟᱱᱟᱜ ᱡᱷᱟᱲᱠᱷᱚᱸᱰᱤ ᱟᱹᱫᱤᱵᱟᱹᱥᱤ ᱦᱚᱲ ᱠᱚ ᱵᱤᱠᱟᱥᱚᱜ ᱢᱟ, ᱵᱷᱟᱨᱚᱛ ᱫᱤᱥᱚᱢ ᱥᱮ ᱫᱷᱟᱹᱨᱛᱤ ᱨᱮᱱ ᱟᱹᱫᱤᱵᱟᱹᱥᱤ ᱠᱚ ᱵᱟᱧᱪᱟᱣ ᱫᱟᱲᱮᱭᱟᱜ ᱢᱟ, ᱟᱹᱱ ᱟᱹᱨᱤ ᱟᱠᱚ ᱛᱟᱞᱟᱨᱮ ᱠᱮᱴᱮᱡ ᱛᱟᱦᱮᱱ ᱢᱟ, ᱱᱚᱝᱠᱟᱱᱟᱜ ᱠᱟᱹᱢᱤ ᱦᱚᱨᱟ ᱢᱤᱫᱴᱤᱡ ᱦᱚᱸ ᱵᱟᱭ ᱧᱮᱞ ᱞᱮᱱᱟ᱾ ᱚᱱᱟᱛᱮ ᱧᱮᱞ ᱦᱩᱭᱩᱜ ᱠᱟᱱᱟ, ᱱᱩᱭ ᱦᱮᱢᱚᱱᱛᱚ ᱥᱚᱨᱮᱱ ᱫᱚ ᱢᱤᱫᱴᱟᱝ ᱪᱟᱞᱟᱠ ᱪᱩᱛᱩᱨ ᱥᱤᱭᱟᱞ ᱯᱚᱱᱰᱤᱛ ᱠᱟᱱ ᱜᱮᱭᱟᱭ᱾ ᱟᱨ ᱚᱱᱟ ᱥᱟᱶᱛᱮ ᱡᱟᱦᱟᱸᱭ ᱞᱩᱜᱩᱵᱩᱨᱩ ᱠᱚᱢᱤᱴᱤ ᱢᱮᱱᱟᱜ ᱠᱚᱣᱟ, ᱱᱩᱠᱩ ᱦᱚᱸ ᱩᱱᱠᱩ ᱥᱤᱭᱟᱞ ᱯᱚᱱᱰᱤᱛᱟᱜ ᱪᱟᱭᱲᱚᱢ ᱥᱟᱵ ᱯᱟᱹᱴᱤ ᱠᱟᱱ ᱜᱮᱭᱟ ᱠᱚ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱩᱠᱩ ᱦᱚᱸᱠᱚ ᱦᱩᱭᱩᱜ ᱠᱟᱱᱟ ᱥᱤᱭᱟᱞ ᱯᱚᱱᱰᱤᱛᱟᱜ ᱪᱟᱭᱞᱚᱢ ᱥᱟᱵ ᱜᱮ᱾ ᱚᱱᱟᱛᱮ ᱛᱤᱦᱤᱧ ᱡᱷᱟᱲᱠᱷᱚᱸᱰ ᱨᱮ ᱦᱮᱢᱚᱱᱛᱚ ᱥᱚᱨᱮᱱ ᱛᱟᱦᱮᱸ ᱠᱟᱛᱮ ᱨᱮᱦᱚᱸ ᱛᱤᱦᱤᱧ ᱟᱹᱫᱤᱵᱟᱹᱥᱤ ᱠᱚᱣᱟᱜ ᱪᱮᱫ ᱦᱚᱸ ᱚᱱᱠᱟᱱᱟᱜ ᱰᱮᱵᱷᱞᱚᱯ ᱥᱮ ᱥᱚᱢᱟᱡᱽ ᱵᱤᱠᱟᱥ ᱞᱟᱹᱜᱤᱫ, ᱥᱚᱢᱟᱡᱽ ᱵᱟᱧᱪᱟᱣ ᱞᱟᱹᱜᱤᱫ ᱠᱟᱹᱢᱤ ᱦᱚᱨᱟ ᱢᱤᱫᱴᱤᱡ ᱦᱚᱸ ᱵᱟᱭ ᱠᱟᱹᱢᱤ ᱠᱟᱜᱼᱟ᱾ ᱡᱟᱦᱟᱸ ᱫᱚ ᱟᱭᱟᱜ ᱛᱤᱨᱮ ᱯᱟᱣᱟᱨ ᱢᱮᱱᱟᱜ ᱛᱟᱭᱟ, ᱜᱚᱫᱤ ᱢᱮᱱᱟᱜ ᱛᱟᱭᱟ, ᱢᱮᱱᱠᱷᱟᱱ ᱟᱹᱫᱤᱵᱟᱹᱥᱤ ᱠᱚᱫᱚ ᱚᱫᱷᱤᱠᱟᱨ ᱠᱷᱚᱱᱟᱜ ᱮ ᱪᱟᱯᱚ ᱡᱩᱲᱩ ᱟᱠᱟᱫ ᱠᱚᱣᱟᱭ᱾ ᱥᱟᱶᱛᱟ ᱥᱚᱢᱟᱡᱽ ᱵᱤᱠᱟᱥ ᱧᱩᱛᱩᱢ ᱛᱮ ᱵᱤᱱᱟᱥ ᱨᱮᱜᱮ ᱫᱚᱦᱚ ᱟᱠᱟᱫ ᱠᱚᱣᱟ᱾ ᱟᱨ ᱱᱩᱭ ᱵᱤᱱᱟᱥᱠᱟᱨᱤ ᱦᱮᱢᱚᱱᱛᱚ ᱥᱚᱨᱮᱱ, ᱡᱷᱟᱲᱠᱷᱚᱸᱰ ᱨᱟᱡᱽ ᱥᱚᱨᱠᱟᱨ ᱦᱮᱢᱚᱱᱛᱚ ᱥᱚᱨᱮᱱ ᱱᱩᱭ ᱞᱩᱜᱩᱵᱩᱨᱩ ᱨᱮ ᱵᱟᱨᱟᱝᱵᱟᱨ ᱠᱚ ᱱᱮᱣᱛᱟᱭᱮᱭᱟ ᱢᱟᱨᱟᱝ ᱯᱮᱲᱟ ᱞᱮᱠᱟᱛᱮ᱾ ᱟᱨ ᱩᱱᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱞᱩᱜᱩᱵᱩᱨᱩ ᱠᱚᱢᱤᱴᱤ ᱠᱷᱩᱥᱤᱛᱮ ᱟᱹᱰᱤ ᱪᱷᱮᱡ ᱵᱮᱡ, ᱟᱹᱰᱤ ᱨᱟᱹᱥᱠᱟᱹ ᱠᱚ ᱵᱩᱡᱷᱟᱹᱣᱟ᱾ ᱡᱟᱦᱟᱸ ᱫᱚ ᱵᱟᱰᱟᱭᱚᱜ ᱠᱟᱱᱟ, ᱫᱟᱨᱟᱭ ᱠᱟᱱ ᱫᱤᱱ ᱞᱩᱜᱩᱵᱩᱨᱩ ᱨᱮ ᱨᱟᱹᱥᱠᱟᱹ ᱨᱚᱢᱚᱡᱽ ᱞᱟᱹᱜᱤᱫ ᱚᱸᱰᱮ ᱢᱤᱫᱴᱟᱝ ᱯᱟᱨᱠ ᱦᱚᱸ ᱵᱮᱱᱟᱣ ᱨᱮᱱᱟᱜ ᱠᱚ ᱫᱟᱹᱵᱤ ᱠᱚ ᱥᱟᱢᱟᱝ ᱠᱮᱜᱼᱟ᱾ ᱟᱫᱚ ᱱᱚᱣᱟ ᱞᱮᱠᱟᱛᱮ ᱢᱤᱫ ᱞᱮᱠᱟᱛᱮ ᱧᱮᱞᱚᱜ ᱠᱟᱱᱟ, ᱛᱤᱦᱤᱧ ᱞᱩᱜᱩᱵᱩᱨᱩ ᱦᱚᱸ ᱫᱷᱚᱨᱚᱢ ᱟᱠᱷᱲᱟ ᱫᱚ ᱪᱟᱵᱟ ᱨᱮᱱᱟᱜ ᱠᱚ ᱪᱷᱩᱴᱟᱹᱣ ᱟᱠᱟᱱᱟ᱾ ᱥᱟᱶᱛᱮ ᱩᱱᱠᱩ ᱪᱟᱭᱞᱚᱢ ᱥᱟᱵ ᱦᱚᱲ ᱜᱮ, ᱥᱮᱭᱟᱞ ᱯᱚᱱᱰᱤᱛᱟᱜ ᱪᱟᱭᱞᱚᱢ ᱥᱟᱵ ᱦᱚᱲᱛᱮ ᱟᱵᱚ ᱥᱟᱱᱟᱢ ᱵᱚᱱ ᱵᱟᱲᱟᱭᱟ, ᱦᱮᱢᱚᱱᱛᱚ ᱥᱚᱨᱮᱱ ᱫᱚ ᱢᱤᱫ ᱞᱮᱠᱟ ᱫᱷᱚᱨᱢᱟᱱᱛᱨᱤᱛᱚ ᱠᱟᱱᱟᱭ, ᱡᱟᱦᱟᱸ ᱫᱚ ᱟᱭᱟᱜ ᱦᱟᱨᱮᱠ ᱵᱚᱸᱜᱟ ᱵᱩᱨᱩ ᱨᱮ ᱟᱵᱚᱣᱟᱜ ᱵᱚᱱ ᱧᱮᱞ ᱫᱟᱲᱮᱭᱟᱜᱼᱟ, ᱢᱩᱨᱛᱤ ᱵᱚᱸᱜᱟ ᱨᱮᱜᱮ ᱥᱟᱢᱟᱝᱚᱜᱼᱟ᱾ ᱟᱨ ᱚᱱᱠᱟ ᱞᱮᱠᱟᱛᱮ ᱛᱤᱦᱤᱧ ᱞᱩᱜᱩᱵᱩᱨᱩ ᱨᱮᱦᱚᱸ ᱛᱤᱦᱤᱧ ᱥᱟᱨᱱᱟ ᱫᱷᱚᱨᱚᱢ ᱧᱩᱢ ᱠᱟᱛᱮ ᱦᱤᱱᱫᱩ ᱫᱷᱚᱨᱚᱢ ᱨᱮ ᱠᱚᱱᱵᱷᱟᱨᱴ ᱠᱟᱹᱨᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱞᱩᱜᱩᱵᱩᱨᱩ ᱠᱚᱢᱤᱴᱤ ᱟᱨ ᱡᱷᱟᱲᱠᱷᱚᱸᱰ ᱥᱚᱨᱠᱟᱨ ᱥᱤᱮᱢ ᱦᱮᱢᱚᱱᱛᱚ ᱥᱚᱨᱮᱱ, ᱱᱩᱠᱩ ᱥᱟᱱᱟᱢ ᱢᱤᱫ ᱫᱩᱥᱤᱫᱟᱨ ᱠᱟᱱᱟ ᱠᱚ᱾ ᱛᱮᱦᱮᱧ ᱞᱩᱜᱩᱵᱩᱨᱩ ᱨᱮ ᱡᱟᱦᱟᱸ ᱛᱤᱱᱟᱹᱜ ᱦᱚᱲ ᱵᱚᱱ ᱥᱮᱱ ᱦᱮᱡ ᱮᱱᱟ, ᱵᱚᱱ ᱧᱮᱞ ᱟᱹᱜᱩ ᱟᱠᱟᱫ ᱠᱚ, ᱵᱚᱱ ᱵᱟᱰᱟᱭ ᱫᱟᱲᱮᱭᱟᱜ ᱠᱟᱱᱟ, ᱞᱩᱜᱩᱵᱩᱨᱩ ᱨᱮ ᱥᱤᱵ ᱵᱟᱵᱟ ᱢᱩᱨᱛᱤ ᱨᱮᱜᱮ ᱞᱩᱜᱩ ᱵᱟᱵᱟ ᱢᱮᱱᱛᱮ ᱵᱚᱱ ᱵᱚᱸᱜᱟ ᱵᱩᱨᱩᱭ ᱠᱟᱱᱟ, ᱥᱮ ᱯᱟᱨᱵᱚᱛᱤ, ᱡᱟᱦᱟᱸᱭ ᱦᱤᱱᱫᱩ ᱠᱚᱨᱮᱱ ᱫᱮᱵᱤ, ᱱᱩᱭ ᱜᱮ ᱞᱩᱜᱩ ᱟᱭᱳ ᱢᱮᱱᱛᱮ ᱵᱚᱱ ᱫᱮᱵᱟ ᱥᱮᱵᱟᱭᱮ ᱠᱟᱱᱟ᱾ ᱱᱚᱣᱟᱛᱮ ᱯᱨᱚᱢᱟᱱᱤᱛᱚᱜ ᱠᱟᱱᱟ ᱡᱮ ᱞᱩᱜᱩᱵᱩᱨᱩ ᱠᱚᱢᱤᱴᱤ ᱮᱠᱢᱟᱛᱨᱚ ᱦᱤᱱᱫᱩ ᱠᱚᱨᱚᱱ ᱨᱮᱱᱟᱜ ᱠᱚ ᱠᱟᱹᱢᱤ ᱠᱟᱱᱟ᱾ ᱟᱨ ᱟᱹᱫᱤᱵᱟᱹᱥᱤ ᱥᱚᱢᱟᱡᱽ, ᱟᱹᱫᱤᱵᱟᱹᱥᱤᱭᱟᱜ ᱠᱟᱞᱪᱟᱨ ᱪᱟᱵᱟᱭ ᱞᱟᱹᱜᱤᱫ ᱠᱚ ᱪᱷᱩᱴᱟᱹᱣ ᱠᱟᱱᱟ᱾ ᱚᱱᱟ ᱞᱟᱹᱜᱤᱫ ᱟᱯᱮ ᱫᱤᱥᱚᱢ ᱦᱚᱲ ᱠᱚ ᱵᱤᱪᱟᱹᱨ ᱟᱠᱟᱨ ᱛᱤᱧ ᱥᱟᱢᱟᱝ ᱟᱫ ᱯᱮᱭᱟ᱾ ᱛᱤᱦᱤᱧ ᱦᱮᱢᱚᱱᱛᱚ ᱥᱚᱨᱮᱱ ᱥᱮᱭᱟᱞ ᱯᱚᱱᱰᱤᱛ ᱞᱮᱠᱟ ᱚᱠᱟ ᱞᱮᱠᱟ ᱟᱹᱫᱤᱵᱟᱹᱥᱤ ᱠᱚ ᱛᱟᱞᱟᱨᱮᱭ ᱵᱮᱵᱚᱦᱟᱨᱮᱫ ᱵᱚᱱᱟ, ᱚᱠᱟ ᱞᱮᱠᱟ ᱟᱹᱫᱤᱵᱟᱹᱥᱤ ᱠᱚ ᱞᱟᱹᱜᱤᱫ ᱮ ᱠᱟᱹᱢᱤ ᱠᱟᱱᱟ, ᱱᱚᱣᱟ ᱟᱯᱮ ᱵᱤᱪᱟᱹᱨ ᱯᱮ, ᱛᱩᱞᱟᱹ ᱡᱚᱠᱷᱟᱭ ᱯᱮ᱾ ᱟᱨ ᱫᱟᱨᱟᱭ ᱠᱟᱱ ᱫᱤᱱ ᱨᱮ ᱱᱚᱝᱠᱟᱱᱟᱜ ᱟᱣᱟᱡᱽ ᱵᱚᱱ ᱨᱟᱠᱟᱵ ᱢᱟ, ᱡᱟᱦᱟᱸᱭ ᱫᱚ ᱟᱹᱫᱤᱵᱟᱹᱥᱤ ᱠᱚ ᱟᱞᱚ ᱠᱚ ᱮᱲᱮ ᱵᱷᱟᱹᱲᱩᱡ ᱫᱟᱲᱮᱭᱟᱢᱟ ᱵᱚᱱ ᱢᱟ᱾ ᱢᱟ ᱥᱟᱱᱟᱢ ᱠᱚ ᱧᱮᱧᱮᱞᱤᱭᱟᱹ, ᱟᱸᱡᱚᱢᱤᱭᱟᱹ ᱠᱚ, ᱵᱚᱭᱦᱟ ᱢᱤᱥᱤ ᱠᱚᱴᱷᱮᱱ ᱱᱮᱦᱚᱨ, ᱱᱚᱣᱟ ᱵᱷᱤᱰᱤᱭᱳ ᱟᱯᱮ ᱛᱟᱞᱟᱨᱮ ᱡᱩᱫᱤ ᱱᱟᱥᱮ ᱦᱚᱸ ᱵᱤᱪᱟᱹᱨ ᱯᱮ ᱧᱟᱢ ᱠᱮᱜᱼᱟ, ᱮᱸᱰᱮᱠᱷᱟᱱ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱢᱟ ᱥᱟᱱᱟᱢ ᱠᱚ ᱫᱚᱦᱲᱟ ᱛᱮ ᱤᱧ ᱯᱟᱥᱴᱟ ᱥᱮᱫ ᱠᱷᱚᱱᱟᱜ ᱡᱚᱦᱟᱨ᱾